ᱡᱟᱣ ᱥᱮᱨᱢᱟ ᱞᱮᱠᱟᱜᱮ ᱱᱮᱥ ᱦᱚᱸ ᱫᱮᱵᱤ ᱯᱩᱡᱟᱹ ᱵᱚᱸᱜᱟ ᱵᱩᱨᱩ ᱮᱦᱚᱵ ᱟᱠᱟᱱᱟ᱾ ᱟᱥᱟᱢ ᱯᱚᱱᱚᱛ ᱠᱩᱠᱲᱟᱡᱷᱟᱲ ᱡᱮᱞᱟ ᱵᱤᱥᱯᱩᱨᱤ ᱟᱣᱩᱴ ᱯᱳᱥᱴ ᱟᱣᱛᱟ ᱨᱮ ᱢᱮᱱᱟᱜ ᱞᱟᱝᱥᱩᱝ ᱴᱚᱴᱷᱟ ᱨᱮᱭᱟᱜ ᱥᱟᱱᱛᱟᱲ ᱟᱛᱳ ᱨᱮ ᱱᱚᱣᱟ ᱫᱮᱵᱤ ᱯᱩᱡᱟᱹ ᱫᱚᱠᱚ ᱢᱟᱱᱟᱣᱮᱫ ᱠᱟᱱᱟ ᱦᱚᱲ ᱦᱚᱯᱚᱱ ᱥᱟᱱᱛᱟᱞ ᱠᱚ᱾ ᱯᱟᱨᱚᱢᱮᱱ 10 ᱢᱟᱹᱦᱤᱛ ᱦᱤᱞᱳᱜ ᱠᱷᱚᱱᱟᱜ ᱮᱦᱚᱵ ᱟᱠᱟᱱ ᱚᱱᱟ ᱵᱚᱸᱜᱟ ᱵᱩᱨᱩ ᱫᱚ ᱪᱟᱞᱟᱜᱼᱟ 13 ᱚᱠᱴᱳᱵᱚᱨ ᱦᱤᱞᱳᱜ ᱦᱟᱹᱵᱤᱡ᱾ ᱵᱟᱲᱟᱭ ᱠᱟᱱᱟ, ᱱᱚᱣᱟ ᱯᱩᱡᱟᱹ ᱯᱟᱥᱟ ᱫᱚ ᱯᱟᱨᱚᱢᱮᱱ 2015 ᱥᱟᱞᱮ ᱠᱷᱚᱱᱟᱜ ᱦᱩᱭ ᱦᱤᱡᱩᱜ ᱠᱟᱱᱟ᱾ 2014 ᱥᱟᱞᱮ ᱨᱮ ᱵᱚᱲᱚ ᱡᱚᱝᱜᱤ ᱠᱚ ᱡᱮᱠᱷᱚᱱ ᱥᱟᱱᱛᱟᱞ ᱦᱚᱯᱚᱱ ᱪᱮᱛᱟᱱ ᱥᱮᱸᱜᱮᱞ ᱴᱩᱴᱤ ᱟᱛᱮᱫ ᱡᱟᱨᱯᱟ ᱠᱚ ᱮᱦᱚᱵ ᱞᱮᱫᱟ, ᱩᱱ ᱚᱠᱛᱮ ᱫᱮᱵᱤ ᱵᱚᱸᱜᱟ ᱜᱮ ᱧᱩᱢ ᱦᱟᱞᱟᱝ ᱞᱮᱫᱮ ᱛᱮᱠᱚ ᱵᱟᱧᱪᱟᱣ ᱞᱮᱱ ᱛᱟᱦᱮᱸ ᱠᱟᱱᱟ ᱢᱮᱱᱛᱮ ᱥᱟᱱᱟᱢ ᱠᱚᱣᱟᱜ ᱯᱟᱹᱛᱭᱟᱹᱣ᱾ ᱱᱚᱣᱟ ᱯᱩᱡᱟᱹ ᱫᱚ ᱥᱩᱨ ᱥᱩᱯᱩᱨ ᱨᱮᱭᱟᱜ 25 ᱜᱚᱴᱟᱝ ᱥᱟᱱᱛᱟᱞ ᱟᱛᱳ ᱢᱤᱫ ᱡᱩᱜᱩᱫ ᱛᱮᱠᱚ ᱵᱚᱸᱜᱟ ᱵᱩᱨᱩᱭᱟ ᱢᱮᱱᱛᱮ ᱠᱤᱱ ᱞᱟᱹᱭ ᱥᱚᱫᱚᱨ ᱟᱠᱟᱫᱟ ᱚᱱᱟ ᱠᱩᱢᱩᱴ ᱨᱮᱱ ᱯᱟᱨᱥᱮᱛ ᱠᱩᱵᱨᱟᱡᱽ ᱴᱩᱰᱩ ᱟᱨ ᱵᱟᱵᱩᱨᱟᱢ ᱦᱮᱢᱵᱨᱚᱢ ᱛᱟᱹᱠᱤᱱ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱣᱟ ᱯᱩᱡᱟᱹ ᱫᱚ ᱛᱤᱥ ᱠᱷᱚᱱ ᱮᱦᱚᱵ ᱠᱟᱱᱟ ᱱᱚᱰᱮ? ᱱᱚᱣᱟ ᱯᱩᱡᱟᱹ ᱫᱚ 2015 ᱠᱷᱚᱱ ᱮᱛᱚᱦᱚᱵ ᱠᱟᱱᱟ ᱟᱨ ᱱᱚᱣᱟ ᱵᱚᱨᱛᱚᱢᱟᱱ 10 ᱵᱚᱪᱷᱚᱨ ᱪᱟᱞᱟᱜ ᱠᱟᱱᱟ ᱱᱤᱛᱚᱜ ᱫᱚ᱾ ᱱᱚᱣᱟ ᱯᱩᱡᱟᱹ ᱨᱮ ᱪᱮᱫ ᱠᱚ ᱪᱮᱫ ᱠᱚ ᱠᱟᱹᱢᱤ ᱦᱚᱨᱟ ᱯᱮ ᱫᱚᱦᱚ ᱟᱠᱟᱫᱟ? ᱱᱚᱣᱟ ᱠᱚ ᱠᱟᱹᱢᱤ ᱨᱮᱫᱚ, ᱠᱟᱹᱢᱤ ᱦᱚᱨᱟ ᱫᱚ ᱮᱴᱟᱜ ᱫᱚ ᱵᱟᱹᱱᱩᱜᱼᱟ, ᱤᱱᱟᱹ ᱢᱩᱪᱟᱹᱫ ᱦᱤᱞᱳᱜ ᱫᱟᱸᱥᱟᱭ ᱮᱱᱮᱡ ᱜᱮ ᱢᱮᱱᱟᱜᱼᱟ᱾ ᱟᱨ ᱤᱱᱟᱹ ᱠᱷᱚᱱ ᱵᱟᱹᱲᱛᱤᱭᱟᱜ ᱫᱚ ᱵᱟᱞᱮ ᱫᱚᱦᱚ ᱠᱟᱫᱟ᱾ ᱟᱨ ᱦᱮᱸ, ᱤᱱᱟᱹ ᱮᱱᱮᱡ ᱥᱮᱨᱮᱧ᱾ ᱱᱚᱣᱟ ᱯᱩᱡᱟᱹ ᱨᱮᱱᱟᱜ ᱤᱛᱤᱦᱟᱥ ᱫᱚ ᱡᱮᱞᱮᱠᱟ ᱩᱱᱟᱹᱜ ᱫᱚ ᱤᱧ ᱦᱚᱸ ᱵᱟᱹᱧ ᱵᱟᱰᱟᱭᱟ, ᱥᱮ ᱱᱤᱛ ᱫᱷᱟᱹᱵᱤᱡ ᱛᱮ ᱵᱟᱹᱧ ᱵᱟᱰᱟᱭᱟ ᱡᱮ ᱚᱠᱟᱴᱟᱜ ᱧᱮᱞ ᱟᱹᱜᱩᱣᱟᱜ ᱡᱤᱱᱤᱥ ᱜᱮ ᱱᱤᱛᱚᱜ ᱫᱚ ᱠᱟᱹᱢᱤ ᱠᱚᱨᱟᱜ ᱠᱟᱱᱟ᱾ ᱡᱮᱞᱮᱠᱟ ᱱᱚᱣᱟ ᱱᱟᱣᱟ ᱛᱮ ᱡᱮ ᱥᱟᱯᱲᱟᱣ ᱟᱨ ᱵᱟᱹᱲᱛᱤ ᱫᱚ ᱱᱚᱣᱟ ᱫᱚ ᱢᱤᱫᱴᱮᱱ ᱚᱠᱟᱴᱟᱜ ᱫᱚ 2014 ᱨᱮ ᱱᱚᱣᱟ ᱞᱩᱝᱥᱩᱝ ᱨᱮ ᱚᱠᱟᱴᱟᱜ ᱥᱚᱝᱜᱷᱚᱨᱥᱚ ᱦᱩᱭ ᱞᱮᱱ, ᱛᱚ ᱚᱱᱟ ᱥᱚᱝᱜᱷᱚᱨᱥᱚ ᱵᱤᱥᱚᱭ ᱨᱮᱜᱮ ᱱᱚᱣᱟ ᱚᱠᱚᱭᱴᱟᱜ ᱱᱩᱭ ᱢᱟᱹᱞᱤᱠ ᱫᱚ ᱟᱞᱮ ᱛᱮᱜᱮ ᱞᱮ ᱟᱹᱜᱩ ᱠᱟᱫᱮᱭᱟ, ᱥᱮ ᱚᱱᱮ ᱠᱚ ᱢᱮᱱᱟ ᱦᱚᱲ ᱵᱷᱟᱥᱟ ᱛᱮ ᱧᱩᱢ ᱨᱟᱠᱟᱵ, ᱛᱚ ᱚᱱᱠᱟ ᱞᱮᱠᱟᱱᱟᱜ ᱢᱤᱫᱴᱮᱱ ᱢᱟᱱᱮ ᱫᱟᱲᱮ ᱞᱮᱠᱟᱛᱮ, ᱟᱨ ᱫᱟᱲᱮ ᱠᱚᱭ ᱠᱮᱫᱮ ᱞᱮᱠᱟᱛᱮ, ᱛᱚ ᱟᱞᱮ ᱢᱤᱫᱴᱮᱱ ᱵᱤᱥᱣᱟᱹᱥ ᱞᱮ ᱮᱢᱟᱫᱮ ᱛᱟᱦᱮᱱᱟ, ᱡᱮᱞᱮᱠᱟ ᱱᱚᱣᱟ ᱞᱩᱝᱥᱩᱝ ᱨᱮ ᱟᱞᱮ ᱵᱟᱧᱪᱟᱣ ᱫᱚᱦᱚ ᱞᱮᱢ ᱟᱨ ᱟᱢ ᱟᱞᱮ ᱛᱤᱱᱟᱹᱜ ᱫᱤᱱ ᱡᱮᱣᱮᱫ ᱞᱮ ᱛᱟᱦᱮᱱᱟ ᱩᱱᱟᱹᱜ ᱫᱤᱱ ᱟᱢ ᱞᱮ ᱮᱢᱟᱢᱟ ᱥᱮ ᱞᱮ ᱵᱮᱵᱚᱦᱟᱨ ᱢᱮᱭᱟ ᱢᱮᱱ ᱠᱟᱛᱮ ᱚᱱᱟ ᱞᱮᱠᱟᱛᱮ ᱱᱚᱣᱟ ᱫᱚᱞᱮ ᱠᱚᱨᱟᱣ ᱠᱟᱫᱟ ᱟᱞᱮ ᱫᱚ᱾ ᱥᱳᱱᱟ ᱦᱮᱢᱵᱨᱚᱢ᱾ ᱦᱮᱸ᱾ ᱛᱚ ᱡᱟᱦᱟᱸ ᱱᱚᱣᱟ ᱱᱚᱰᱮ ᱯᱩᱡᱟᱹ ᱯᱮ ᱠᱚᱨᱟᱣᱮᱫᱼᱟ, ᱛᱚ ᱱᱚᱣᱟ ᱨᱮ ᱡᱟᱦᱟᱸ ᱢᱤᱫ ᱵᱟᱨ ᱵᱟᱠᱷᱮᱬ ᱠᱚ ᱛᱟᱦᱮᱱᱟ, ᱱᱚᱣᱟ ᱵᱟᱠᱷᱮᱬ ᱠᱚᱫᱚ ᱪᱮᱫ ᱞᱮᱠᱟ ᱮᱦᱚᱵᱚᱜᱼᱟ ᱦᱟᱸᱜ ᱱᱚᱣᱟ ᱯᱩᱡᱟᱹ ᱨᱮᱫᱚ? ᱦᱮᱸ? ᱵᱟᱠᱷᱮᱬ ᱠᱚ᱾ ᱯᱩᱡᱟᱹ ᱨᱮᱫᱚ ᱥᱟᱵ ᱠᱟᱜ ᱢᱮ ᱮᱱᱮ ᱟᱞᱮ ᱫᱚ ᱚᱱᱠᱟ ᱵᱟᱞᱮ ᱵᱟᱠᱷᱮᱬ ᱫᱟ, ᱥᱟᱵ ᱠᱟᱜ ᱢᱮ ᱡᱟᱜᱮ ᱞᱟᱦᱟᱨᱮ ᱞᱟᱹᱭ ᱵᱟᱲᱟ ᱠᱟᱜ ᱠᱚᱣᱟ, ᱟᱨ ᱞᱟᱹᱭ ᱵᱟᱲᱟ ᱠᱟᱛᱮ ᱜᱮ ᱚᱱᱟ ᱠᱚ ᱧᱩᱛᱩᱢ ᱧᱩᱢ ᱠᱟᱛᱮ ᱠᱚ ᱯᱩᱡᱟᱹᱜ ᱠᱟᱱᱟ᱾ ᱟᱨ ᱚᱱᱠᱟ ᱞᱮᱠᱟ ᱥᱟᱵ ᱠᱟᱜ ᱢᱮ ᱯᱟᱹᱦᱤᱞ ᱥᱟᱵ ᱠᱟᱜ ᱢᱮ ᱚᱱᱮ ᱱᱚᱰᱮ ᱫᱚ 14 ᱠᱷᱚᱱ ᱮᱦᱚᱵ ᱠᱟᱱᱟ᱾ ᱜᱚᱱᱰᱚᱜᱳᱞ ᱦᱩᱭ ᱞᱮᱱ, ᱤᱱ ᱨᱮᱜᱮ ᱥᱟᱵ ᱠᱟᱜ ᱢᱮ ᱤᱧ ᱫᱚᱠᱚ ᱥᱟᱵ ᱠᱤᱫᱤᱧᱟ, ᱥᱟᱵ ᱠᱟᱛᱮ ᱤᱧ ᱜᱚᱜᱚ ᱠᱚ ᱢᱮᱛᱟ ᱫᱤᱧᱟ, ᱨᱟᱠᱟᱵ ᱮ, ᱢᱟᱱᱮ ᱱᱚᱛᱮ ᱪᱤᱠᱟᱹ ᱛᱮᱠᱚ ᱢᱚᱡᱽ ᱵᱚᱱ ᱛᱟᱦᱮᱱᱟ, ᱚᱱᱟ ᱞᱟᱹᱜᱤᱫ ᱛᱮ ᱤᱧ ᱫᱚᱠᱚ ᱥᱟᱵ ᱞᱮᱫᱤᱧᱟ᱾ ᱚᱱᱟ ᱫᱚ ᱪᱮᱫ ᱠᱚ ᱪᱮᱫ ᱠᱚ ᱯᱩᱡᱟᱹ ᱦᱩᱭᱩᱜ ᱠᱟᱱᱟ? ᱱᱚᱰᱮ ᱫᱚ ᱯᱩᱡᱟᱹ ᱫᱚ ᱥᱟᱵ ᱠᱟᱜ ᱢᱮ ᱩᱱᱤ ᱫᱮᱵᱤ ᱜᱚᱣᱟᱜ ᱜᱮ ᱦᱩᱭᱩᱜ ᱠᱟᱱᱟ ᱟᱨ ᱠᱟᱹᱞᱤ ᱜᱚᱣᱟᱜ ᱦᱩᱭᱩᱜ ᱠᱟᱱᱟ᱾ ᱱᱤᱭᱟᱹ ᱵᱟᱨᱭᱟ ᱜᱮ? ᱦᱮᱸ, ᱩᱱᱠᱩ ᱟᱨ ᱥᱟᱞᱟᱜ ᱛᱮ ᱥᱟᱵ ᱠᱟᱜ ᱢᱮ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ᱾ ᱟᱨ ᱱᱩᱠᱩ ᱨᱟᱢ ᱞᱚᱠᱷᱚᱱ ᱛᱟᱠᱚ ᱢᱮᱱᱟᱜ ᱠᱚᱣᱟ, ᱥᱤᱫᱩ ᱠᱟᱹᱱᱦᱩ ᱛᱟᱠᱚ ᱢᱮᱱᱟᱜ ᱠᱚᱣᱟ, ᱩᱱᱠᱩ ᱫᱚ ᱥᱟᱵ ᱠᱟᱜ ᱢᱮ ᱱᱩᱠᱩ ᱥᱟᱶ ᱛᱮᱜᱮ ᱮᱢ ᱥᱟᱞᱟᱜ ᱠᱚ ᱠᱟᱱᱟ᱾ ᱢᱟᱱᱮ ᱩᱱᱠᱩ ᱫᱚ ᱵᱟᱞᱮ ᱯᱩᱡᱟᱹ ᱠᱟᱱᱟ, ᱯᱩᱡᱟᱹ ᱫᱚ ᱠᱷᱟᱹᱞᱤ ᱱᱩᱠᱩ ᱥᱟᱞᱟᱜ ᱛᱮᱜᱮ ᱥᱟᱞᱟᱜ ᱛᱮᱜᱮ ᱜᱚᱲᱚ ᱜᱚᱲᱚ ᱠᱟᱱᱟ᱾ ᱱᱚᱣᱟ ᱫᱚ ᱡᱟᱦᱟᱸ ᱛᱮᱦᱮᱧ ᱫᱮᱵᱤ ᱯᱮ ᱯᱩᱡᱟᱹᱜ ᱠᱟᱱᱟ, ᱪᱮᱫ ᱫᱷᱚᱨᱚᱢ ᱨᱮᱱ ᱦᱚᱲ ᱱᱚᱣᱟ ᱫᱚᱠᱚ ᱢᱟᱱᱟᱣ ᱵᱟᱛᱟᱣᱟ? ᱱᱚᱣᱟ ᱫᱚ ᱥᱟᱵ ᱠᱟᱜ ᱢᱮ ᱯᱟᱹᱦᱤᱞ ᱛᱷᱚᱲᱟ ᱜᱟᱱ ᱞᱟᱦᱟ ᱧᱚᱜ ᱛᱮᱜᱮ, ᱤᱧ ᱥᱟᱵ ᱠᱟᱜ ᱢᱮ ᱱᱚᱜᱼᱚᱭ 20 ᱵᱚᱪᱷᱚᱨ ᱠᱷᱚᱱ ᱰᱷᱮᱨ ᱮᱱᱟ᱾ ᱟᱫᱚ ᱤᱧ ᱫᱚ ᱠᱩᱠᱢᱩ ᱞᱮᱠᱟᱛᱮ ᱧᱟᱢ ᱞᱮᱫᱟ᱾ ᱥᱟᱵ ᱠᱟᱜ ᱢᱮ ᱢᱟᱹᱞᱤᱠᱮ ᱧᱟᱢ ᱞᱮᱫ ᱠᱚᱣᱟ᱾ ᱚᱱᱠᱟ ᱜᱮ ᱥᱟᱵ ᱠᱟᱜ ᱢᱮ 33 ᱠᱳᱴᱤᱭᱟᱜ ᱵᱚᱸᱜᱟ ᱧᱩᱛᱩᱢ ᱠᱚ ᱞᱟᱹᱭ ᱫᱤᱧ ᱛᱟᱦᱮᱱᱟ᱾ ᱟᱫᱚ ᱱᱤᱛᱚᱜ ᱫᱚ ᱰᱷᱮᱨ ᱫᱚᱧ ᱦᱤᱲᱤᱧ ᱪᱟᱵᱟ ᱠᱮᱫᱟ᱾ ᱡᱟᱜᱮ ᱵᱟᱝ ᱛᱷᱚᱲᱟ ᱜᱟᱱᱤᱧ ᱫᱤᱥᱟᱹᱭᱮᱫᱟ᱾ ᱟᱫᱚ ᱩᱱᱠᱩ ᱠᱚ ᱧᱩᱛᱩᱢ ᱧᱩᱢ ᱠᱟᱛᱮ ᱜᱮ ᱯᱩᱡᱟᱹ ᱵᱟᱲᱟᱜ ᱠᱟᱱᱟ᱾ ᱟᱫᱚᱢ ᱦᱚᱲ ᱫᱚ ᱱᱚᱣᱟ ᱦᱚᱸᱠᱚ ᱢᱮᱱᱮᱫ ᱠᱟᱱᱟ ᱡᱮ ᱟᱵᱚ ᱵᱟᱝᱢᱟ ᱦᱤᱱᱫᱩ ᱵᱟᱝ ᱠᱟᱱᱟ ᱵᱚᱱ, ᱱᱚᱣᱟ ᱠᱟᱛᱷᱟ ᱛᱤᱱᱟᱹᱜ ᱥᱟᱹᱨᱤᱭᱟ? ᱟᱵᱚ ᱫᱚ ᱯᱟᱹᱦᱤᱞ ᱨᱮ ᱵᱚᱞᱮ ᱦᱤᱱᱫᱩ ᱜᱮᱵᱚᱱ ᱛᱟᱦᱮᱸ ᱠᱟᱱᱟ᱾ ᱟᱵᱚ ᱫᱚ ᱞᱟᱦᱟ ᱮᱱᱛᱮᱫ ᱵᱚᱸᱜᱟ ᱠᱚ ᱞᱟᱹᱭ ᱞᱮᱠᱟᱛᱮ, ᱤᱧ ᱫᱚ ᱵᱚᱸᱜᱟ ᱴᱷᱮᱱ ᱠᱷᱚᱱ ᱞᱟᱹᱭᱟᱜ ᱠᱟᱱ ᱜᱮᱭᱟ ᱛᱚ᱾ ᱞᱟᱦᱟ ᱯᱨᱚᱛᱷᱚᱢ ᱫᱚ ᱦᱤᱱᱫᱩ ᱜᱮᱵᱚᱱ ᱛᱟᱦᱮᱸ ᱠᱟᱱᱟ᱾ ᱦᱤᱱᱫᱩ ᱠᱷᱚᱱ ᱜᱮ ᱥᱟᱵ ᱠᱟᱜ ᱢᱮ ᱦᱚᱲ ᱦᱟᱱᱛᱮ ᱱᱟᱛᱮ ᱫᱟᱹᱲ ᱫᱟᱹᱲ ᱛᱮ ᱥᱟᱵ ᱠᱟᱜ ᱢᱮ ᱠᱚ ᱢᱮᱱᱫᱟ ᱟᱵᱚ ᱫᱚᱵᱚᱱ ᱦᱤᱱᱫᱩ ᱵᱟᱝ ᱠᱟᱱᱟ ᱵᱚᱱ᱾ ᱢᱟᱱᱮ ᱚᱱᱠᱟ ᱟᱭᱢᱟ ᱫᱷᱚᱨᱚᱢ ᱦᱚᱲ ᱠᱚ ᱪᱟᱞᱟᱣᱱᱟ᱾ ᱱᱤᱛᱚᱜ ᱥᱟᱵ ᱠᱟᱜ ᱢᱮ ᱱᱟᱣᱟ ᱥᱚᱢᱟᱡᱽ ᱢᱮᱱᱟᱜᱼᱟ, ᱨᱟᱢ ᱥᱟᱹᱫᱷᱩ ᱢᱮᱱᱟᱜᱼᱟ, ᱥᱤᱵ ᱥᱚᱱᱟᱛᱚᱱ ᱢᱮᱱᱟᱜᱼᱟ, ᱨᱟᱢ ᱥᱚᱱᱟᱛᱚᱱ ᱢᱮᱱᱟᱜᱼᱟ, ᱟᱨ ᱱᱩᱠᱩ ᱤᱭᱟᱹ ᱦᱚᱸ ᱢᱮᱱᱟᱜ ᱠᱚᱣᱟ, ᱵᱚᱡᱽᱨᱚᱝ ᱦᱚᱸ ᱢᱮᱱᱟᱜ ᱠᱚᱣᱟ᱾ ᱟᱨᱦᱚᱸ ᱱᱤᱛᱚᱜ ᱛᱷᱚᱲᱟ ᱱᱚᱜᱼᱚᱭ 2 ᱵᱚᱪᱷᱚᱨ ᱜᱟᱱ ᱞᱟᱦᱟ ᱠᱷᱚᱡ ᱜᱮ ᱱᱤᱛᱚᱜ ᱟᱨᱦᱚᱸ ᱪᱤᱞᱤ ᱵᱟᱝ ᱠᱚ ᱩᱰᱩᱠ ᱠᱟᱱᱟ, ᱦᱟᱹᱨᱭᱟᱹᱲ ᱫᱷᱚᱨᱢᱚ ᱪᱤᱞᱤ ᱠᱚ ᱯᱟᱸᱡᱟ ᱠᱟᱱᱟ᱾ ᱟᱫᱚ ᱤᱱᱟᱹᱜ ᱫᱷᱟᱹᱨᱤᱡ ᱫᱚ ᱵᱟᱠᱚ ᱞᱟᱹᱭ ᱠᱟᱣᱫᱤᱧ ᱛᱮ ᱵᱟᱹᱧ ᱞᱟᱹᱭ ᱫᱟᱲᱮ ᱠᱟᱣᱫᱟ ᱟᱨᱠᱤ᱾ ᱱᱮᱛᱟᱨ ᱥᱟᱨᱱᱟ᱾ ᱟᱞᱮ ᱫᱚ ᱥᱟᱵ ᱠᱟᱜ ᱢᱮ, ᱮᱱᱮ ᱢᱟ ᱯᱟᱹᱦᱤᱞ ᱨᱮᱠᱚ ᱞᱟᱹᱭ ᱞᱮᱫᱟ ᱵᱚᱞᱮ, ᱟᱭᱳ ᱦᱚᱲ ᱵᱚᱞᱮ ᱛᱤᱥ ᱵᱟᱝ ᱢᱟᱜ ᱥᱟᱦᱟᱱ ᱥᱮᱸᱫᱽᱨᱟ ᱠᱚ ᱪᱟᱞᱟᱣ ᱞᱮᱱᱟ᱾ ᱟᱫᱚ ᱤᱱᱨᱮ ᱵᱚᱞᱮ ᱥᱟᱨ ᱠᱚ ᱢᱟᱜ ᱧᱟᱢ ᱞᱮᱫᱟ᱾ ᱟᱫᱚ ᱤᱱ ᱠᱷᱚᱡ ᱵᱚᱞᱮ ᱥᱟᱨᱱᱟ ᱫᱷᱚᱨᱚᱢ ᱯᱟᱸᱡᱟ ᱠᱚ ᱮᱦᱚᱵ ᱠᱮᱫᱟ᱾ ᱟᱢᱟᱜ ᱩᱯᱨᱩᱢ ᱵᱚᱭᱦᱟ? ᱤᱧᱟᱹᱜ ᱩᱯᱨᱩᱢ ᱫᱚ ᱠᱩᱵᱨᱟᱹᱡᱽ ᱴᱩᱰᱩ᱾ ᱱᱚᱣᱟ ᱯᱩᱡᱟᱹ ᱠᱚᱢᱤᱴᱤ ᱨᱮᱱ ᱡᱟᱦᱟᱱᱤᱡ ᱠᱟᱱᱟᱢ? ᱯᱩᱡᱟᱹ ᱠᱚᱢᱤᱴᱤ ᱨᱮᱱ ᱯᱨᱮᱥᱤᱰᱮᱱᱴ ᱠᱟᱹᱱᱟᱹᱧ᱾ ᱦᱳᱭ᱾ ᱟᱪᱪᱷᱟ, ᱛᱮᱦᱮᱧ ᱱᱚᱣᱟ ᱯᱩᱡᱟᱹ ᱵᱤᱥᱚᱭ ᱛᱮ ᱛᱷᱚᱲᱟ ᱜᱟᱱ ᱵᱟᱰᱟᱭ ᱥᱟᱱᱟ ᱠᱟᱱᱟ ᱡᱮ ᱛᱤᱱᱟᱹᱜ ᱫᱤᱱ ᱯᱮ ᱫᱚᱦᱚ ᱠᱟᱜᱼᱟ ᱱᱚᱣᱟ ᱯᱩᱡᱟᱹ ᱫᱚ? ᱱᱚᱣᱟ ᱯᱩᱡᱟᱹ ᱫᱚᱞᱮ ᱫᱚᱦᱚ ᱠᱟᱜᱼᱟ 9 ᱛᱟᱹᱨᱤᱠᱷ ᱠᱷᱚᱱ 13 ᱛᱟᱹᱨᱤᱠᱷ ᱫᱷᱟᱹᱵᱤᱡ᱾ ᱤᱱᱟᱹ ᱛᱟᱞᱟᱨᱮ ᱟᱨ ᱪᱮᱫ ᱠᱚ ᱪᱮᱫ ᱠᱚ ᱠᱟᱹᱢᱤ ᱦᱚᱨᱟ ᱯᱮ ᱥᱟᱯᱲᱟᱣ ᱠᱟᱜᱼᱟ? ᱚᱱᱟ ᱛᱟᱞᱟ ᱠᱟᱹᱢᱤ ᱦᱚᱨᱟ ᱫᱚᱞᱮ ᱥᱟᱯᱲᱟᱣ ᱠᱟᱜᱼᱟ ᱟᱞᱮ ᱫᱚ ᱠᱷᱟᱹᱞᱤ ᱚᱱᱮ ᱢᱤᱫᱴᱮᱡ ᱪᱮᱫ ᱠᱚ ᱢᱮᱱᱟ, ᱰᱟᱱᱥ ᱯᱨᱳᱜᱨᱟᱢ ᱢᱮᱱᱟᱜ ᱛᱟᱞᱮᱭᱟ ᱛᱮ ᱱᱟᱭᱤᱴ ᱨᱮ᱾ ᱟᱨ ᱱᱚᱛᱮ ᱥᱟᱱᱛᱟᱞᱤ ᱢᱤᱫᱴᱮᱡ ᱯᱷᱤᱞᱢ ᱢᱮᱱᱟᱜᱼᱟ, ᱵᱟᱨ ᱧᱤᱫᱟᱹ ᱨᱮᱭᱟᱜ, 12 ᱟᱨ 13 ᱛᱟᱹᱨᱤᱠᱷ᱾ ᱱᱚᱣᱟ ᱵᱤᱥᱚᱭ ᱛᱮ ᱪᱮᱫ ᱮᱢ ᱢᱮᱱ ᱠᱮᱭᱟ? ᱟᱞᱮ ᱱᱚᱣᱟ ᱵᱤᱥᱚᱭ ᱛᱮᱫᱚ ᱢᱟᱱᱮ ᱟᱞᱮ ᱡᱚᱠᱷᱚᱱ ᱱᱚᱣᱟ ᱞᱩᱝᱥᱩᱝ ᱨᱮ ᱟᱞᱮ ᱚᱠᱟᱴᱟᱜ 2014 ᱨᱮ ᱚᱠᱟᱴᱟᱜ ᱥᱚᱝᱜᱨᱟᱢ ᱦᱩᱭ ᱞᱮᱱ ᱛᱟᱵᱚᱱ ᱵᱚᱰᱚ ᱟᱨ ᱟᱹᱫᱤᱵᱟᱹᱥᱤ ᱛᱟᱞᱟᱨᱮ, ᱛᱚᱵᱮ ᱟᱞᱮ ᱫᱚ ᱟᱞᱮ ᱢᱤᱫᱴᱮᱡ ᱫᱟᱲᱮ ᱧᱟᱢ ᱠᱷᱟᱹᱛᱤᱨ ᱞᱮᱠᱟᱛᱮ ᱱᱩᱭ ᱜᱚᱜᱚ ᱴᱷᱮᱱ ᱞᱮ ᱟᱨᱫᱟᱥ ᱞᱮᱫᱟ ᱡᱮᱢᱚᱱ ᱱᱚᱣᱟ ᱠᱷᱚᱱ ᱮᱢ ᱨᱩᱠᱷᱤᱭᱟᱹ ᱞᱮᱭᱟ᱾ ᱟᱨ ᱱᱚᱣᱟ ᱟᱢ ᱫᱚ ᱚᱱᱮ ᱠᱚ ᱢᱮᱱᱟ ᱦᱚᱯᱚᱱ ᱵᱤᱫᱟᱹᱞ ᱦᱚᱯᱚᱱ ᱥᱮ ᱜᱚᱲᱚᱢ ᱵᱤᱫᱟᱹᱞ ᱜᱚᱲᱚᱢ, ᱟᱞᱮ ᱫᱚᱞᱮ ᱟᱢ ᱫᱚᱞᱮ ᱫᱮᱣᱟ ᱥᱮᱣᱟᱢᱟ᱾ ᱚᱱᱟ ᱢᱮᱱ ᱠᱟᱛᱮᱫ ᱞᱮ ᱩᱱ ᱨᱮᱞᱮ ᱟᱨᱫᱟᱥ ᱞᱮᱫᱟ ᱟᱨ ᱚᱱᱟᱛᱮ ᱛᱮᱦᱮᱧ ᱫᱷᱟᱹᱵᱤᱡ ᱦᱚᱸᱜᱼᱚᱭ ᱱᱚᱣᱟ ᱨᱮᱞᱮ ᱠᱟᱹᱢᱤ ᱦᱚᱨᱟ ᱞᱮ ᱠᱟᱹᱢᱤ ᱟᱹᱜᱩ ᱠᱟᱜᱼᱟ᱾ ᱱᱤᱭᱟᱹ ᱵᱚᱸᱜᱟ ᱵᱩᱨᱩ ᱥᱩᱢᱩᱝ ᱜᱮ ᱥᱮ ᱟᱯᱮ ᱛᱚᱵᱮ ᱡᱟᱦᱮᱨ ᱛᱷᱟᱱ, ᱢᱟᱹᱡᱷᱤ ᱛᱷᱟᱱ ᱮᱢᱟᱱ ᱠᱚ ᱢᱮᱱᱟᱜᱼᱟ ᱥᱮ ᱵᱟᱹᱱᱩᱜᱼᱟ? ᱟᱞᱮᱭᱟᱜ ᱡᱟᱦᱮᱨ ᱛᱷᱟᱱ, ᱢᱟᱹᱡᱷᱤ ᱛᱷᱟᱱ ᱡᱚᱛᱚ ᱢᱮᱱᱟᱜ ᱛᱟᱞᱮᱭᱟ᱾ ᱩᱱᱠᱩ ᱢᱟᱨᱟᱝ ᱵᱩᱨᱩ ᱠᱚᱦᱚᱸ ᱯᱮ ᱢᱟᱨᱟᱝ ᱵᱩᱨᱩ ᱠᱚ ᱡᱚᱛᱚ ᱢᱮᱱᱟᱜ ᱛᱟᱞᱮᱭᱟ᱾